ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱦᱟᱸᱜ ᱠᱤᱪᱷᱩ ᱜᱟᱱ ᱥᱚᱨᱠᱟᱨᱤ ᱚᱯᱷᱤᱥᱚᱨ ᱦᱟᱸᱜ ᱟᱹᱰᱤ ᱜᱟᱱ ᱠᱟᱛᱷᱟ ᱦᱟᱱᱛᱮ ᱱᱟᱛᱮ ᱦᱟᱸᱜ ᱤᱧ ᱢᱮᱱ ᱧᱚᱜ ᱟᱠᱚ ᱞᱟᱹᱜᱤᱫᱼᱟ᱾ ᱡᱟᱦᱟᱸᱭ ᱚᱯᱷᱤᱥᱚᱨ ᱠᱚ, ᱢᱟᱱᱮ, ᱟᱵᱚ ᱡᱮ ᱵᱨᱤᱡᱽ ᱠᱚᱵᱚᱱ ᱵᱮᱱᱟᱣᱮᱫ ᱫᱚ, ᱯᱚᱞᱚ ᱠᱚᱵᱚᱱ ᱵᱮᱱᱟᱣᱮᱫᱼᱟ, ᱛᱚ ᱚᱱᱟ ᱨᱤᱞᱮᱴᱮᱰ ᱡᱟᱦᱟᱸ ᱛᱤᱱᱟᱹᱜ ᱜᱮ ᱦᱟᱸᱜ ᱚᱯᱷᱤᱥᱚᱨ ᱠᱚ ᱛᱟᱦᱮᱱᱟ, ᱩᱱᱠᱩ ᱛᱷᱨᱳ ᱛᱮ ᱚᱱᱟ ᱵᱨᱤᱡᱽ ᱡᱩᱫᱤ ᱵᱮᱱᱟᱜ ᱠᱟᱱᱟ, ᱛᱚᱵᱮ ᱦᱟᱸᱜ ᱩᱱᱠᱩ ᱦᱟᱸᱜ ᱟᱹᱰᱤ ᱜᱟᱱ ᱠᱟᱛᱷᱟᱧ ᱢᱮᱛᱟ ᱠᱚ ᱞᱟᱹᱜᱤᱫ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱨᱤᱥᱮᱱᱴᱞᱤ ᱢᱤᱫᱴᱟᱝ ᱱᱤᱭᱩᱡᱽ ᱵᱷᱟᱭᱨᱟᱞᱚᱜ ᱠᱟᱱᱟ, ᱧᱮᱞ ᱵᱟᱲᱟᱭᱮᱫ ᱜᱮᱭᱟ ᱵᱚᱱ᱾ ᱚᱱᱟ ᱫᱚ ᱵᱷᱚᱸᱡᱽ ᱫᱤᱥᱚᱢ ᱨᱮᱱᱟᱜ ᱠᱟᱱᱟ, ᱟᱞᱮ ᱵᱞᱚᱠ ᱨᱮᱱᱟᱜ, ᱟᱞᱮ ᱨᱟᱥᱜᱳᱵᱤᱱᱫᱯᱩᱨ ᱵᱞᱚᱠ ᱨᱮᱱᱟᱜ ᱠᱟᱛᱷᱟ ᱠᱟᱱᱟ᱾ ᱢᱟᱱᱮ ᱥᱟᱱᱢᱟᱲᱫᱟ ᱡᱟᱦᱟᱸ ᱟᱹᱛᱩ ᱢᱮᱱᱟᱜ ᱠᱟᱜᱼᱟ, ᱚᱸᱰᱮ ᱢᱤᱫᱴᱮᱱ ᱵᱨᱤᱡᱽ ᱵᱮᱱᱟᱜ ᱠᱟᱱᱟ᱾ ᱵᱨᱤᱡᱽ ᱢᱟ ᱵᱮᱱᱟᱜ ᱠᱟᱱᱟ, ᱚᱱᱟ ᱢᱟ ᱦᱟᱸᱜ ᱟᱹᱰᱤ ᱨᱟᱹᱥᱠᱟᱹ ᱨᱮᱱᱟᱜ ᱠᱟᱛᱷᱟ, ᱡᱚᱛᱚ ᱦᱚᱲ ᱜᱮ ᱦᱟᱸᱜ ᱠᱚ ᱩᱯᱠᱟᱹᱨᱚᱜᱼᱟ᱾ ᱢᱤᱫᱴᱮᱱ ᱵᱨᱤᱡᱽ ᱵᱮᱱᱟᱜᱼᱟ, ᱚᱱᱟ ᱪᱮᱛᱟᱱ ᱛᱮ ᱥᱚᱲᱚᱠ ᱪᱟᱞᱟᱜᱼᱟ, ᱛᱚ ᱚᱱᱟ ᱫᱚ ᱟᱹᱰᱤ ᱠᱩᱥᱤ ᱵᱟᱹᱥᱤ ᱨᱮᱱᱟᱜ ᱠᱟᱛᱷᱟ᱾ ᱢᱤᱫᱴᱟᱝ ᱮᱨᱤᱭᱟ ᱨᱮ ᱢᱤᱫᱴᱟᱝ ᱰᱮᱵᱷᱞᱚᱯ ᱨᱮᱱᱟᱜ ᱠᱟᱛᱷᱟ ᱠᱟᱱᱟ ᱦᱟᱸᱜ᱾ ᱟᱞᱮ ᱮᱨᱤᱭᱟ ᱨᱮ ᱢᱤᱫᱴᱟᱝ ᱵᱨᱤᱡᱽ ᱢᱮᱱᱟᱜᱼᱟ ᱱᱚᱣᱟ ᱜᱟᱰᱟ ᱨᱮ, ᱵᱟᱠᱷᱟᱡ ᱱᱚᱣᱟ ᱵᱟᱹᱫᱽ ᱪᱮᱛᱟᱱ ᱛᱮ ᱢᱤᱫᱴᱟᱝ ᱥᱚᱲᱚᱠ ᱵᱟᱠᱷᱨᱟ ᱛᱮ ᱢᱤᱫᱴᱟᱝ ᱵᱨᱤᱡᱽ ᱵᱮᱱᱟᱣ ᱟᱠᱟᱱᱟ᱾ ᱚᱱᱟ ᱫᱚ ᱟᱹᱰᱤ ᱥᱟᱨᱦᱟᱣ ᱨᱮᱱᱟᱜ ᱠᱟᱛᱷᱟ, ᱟᱹᱰᱤ ᱠᱩᱥᱤ ᱵᱟᱹᱥᱤ ᱨᱮᱱᱟᱜ ᱠᱟᱛᱷᱟ ᱠᱟᱱᱟ᱾ ᱢᱮᱱᱠᱷᱟᱱ ᱩᱱᱤ ᱡᱮ ᱵᱨᱤᱡᱽ ᱵᱮᱱᱟᱣ ᱟᱠᱟᱱᱟ, ᱚᱠᱟ ᱞᱮᱠᱟ ᱵᱮᱱᱟᱣ ᱟᱠᱟᱱᱟ, ᱚᱱᱟ ᱨᱮᱱᱟᱜ ᱠᱟᱹᱢᱤ ᱦᱚᱨᱟ ᱡᱩᱫᱤ ᱵᱚᱱ ᱟᱸᱡᱚᱢᱟ ᱥᱮ, ᱢᱟᱱᱮ ᱨᱟᱹᱜᱤ ᱜᱮᱵᱚᱱ ᱵᱩᱡᱷᱟᱹᱣᱟ᱾ ᱢᱟᱱᱮ ᱚᱱᱟ ᱪᱤᱛᱟᱹᱨᱤᱧ ᱧᱮᱞ ᱦᱚᱪᱚ ᱯᱮ ᱛᱟᱵᱚᱱᱟ, ᱟᱯᱮ ᱦᱚᱸ ᱧᱮᱞ ᱛᱟᱵᱚᱱ ᱯᱮ ᱟᱨ ᱟᱯᱮ ᱦᱚᱸ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱪᱮᱫ ᱱᱚᱝᱠᱟ ᱠᱚᱨᱟᱣᱴᱟ ᱴᱷᱤᱠ ᱦᱩᱭᱩᱜ ᱠᱟᱱᱟ ᱠᱤ? ᱢᱟᱱᱮ ᱵᱨᱤᱡᱽ ᱠᱚ ᱵᱮᱱᱟᱣ ᱠᱟᱜᱼᱟ, ᱚᱞᱨᱮᱰᱤ ᱠᱚ ᱠᱚᱢᱯᱞᱤᱴ ᱠᱟᱜᱼᱟ, ᱢᱟᱱᱮ ᱚᱱᱟ ᱠᱚ ᱜᱤᱰᱤ ᱦᱩᱭ ᱠᱟᱜᱼᱟ ᱠᱚᱝᱠᱨᱤᱴ ᱠᱚ᱾ ᱢᱟᱱᱮ ᱞᱟᱛᱟᱨ ᱯᱟᱥᱴᱟ ᱨᱮ ᱚᱠᱚᱭ ᱛᱟᱨ ᱢᱤᱫᱴᱟᱝ ᱦᱟᱸᱜ ᱦᱚᱲ ᱪᱮᱫ ᱛᱟᱨ ᱰᱟᱣᱩᱴ ᱵᱩᱡᱷᱟᱹᱣ ᱠᱟᱛᱮ ᱵᱚᱞᱚᱭᱮᱱᱟᱭ, ᱵᱚᱞᱚ ᱠᱟᱛᱮ ᱱᱚᱝᱠᱟᱭ ᱨᱟᱹᱯᱩᱫ ᱵᱟᱲᱟ ᱠᱮᱜᱼᱟᱭ᱾ ᱭᱟ, ᱨᱟᱹᱯᱩᱫ ᱠᱮᱫ ᱠᱷᱟᱱ ᱢᱟ ᱚᱱᱟ ᱠᱚᱢᱟ ᱚᱱᱟ ᱛᱤ ᱨᱟᱹᱯᱩᱫ ᱛᱮᱜᱮ ᱚᱪᱚᱜ ᱪᱟᱵᱟᱜ ᱠᱟᱱ ᱫᱚ, ᱚᱱᱟ ᱡᱟᱦᱟᱸ ᱛᱤᱱᱟᱹᱜ ᱠᱚᱝᱠᱨᱤᱴ ᱟᱠᱟᱱᱟ, ᱠᱷᱟᱲᱟ ᱪᱟᱵᱟᱭᱮᱱ ᱜᱮᱭᱟ᱾ ᱢᱟᱱᱮ ᱨᱚᱰ ᱠᱚ ᱧᱮᱞᱮᱱᱟ, ᱨᱚᱰ ᱛᱤᱱᱟᱹᱜ ᱵᱷᱤᱛᱤᱨ ᱨᱮ ᱛᱟᱦᱮᱱᱟ, ᱛᱤ ᱛᱮᱫᱚ ᱠᱚᱝᱠᱨᱤᱴ ᱫᱚ ᱵᱟᱝ ᱚᱪᱚᱜᱚᱜᱼᱟ᱾ ᱴᱷᱚᱠᱟᱣ ᱯᱟᱨᱟ, ᱟᱵᱚ ᱡᱚ ᱦᱟᱢᱟᱨ ᱠᱚ ᱢᱮᱱᱟᱜᱼᱟ, ᱠᱩᱴᱟᱹᱥᱤ ᱠᱚᱛᱮ ᱴᱷᱚᱠᱟᱣ ᱞᱮᱠᱷᱟᱱ ᱯᱩᱨᱟᱹ ᱴᱷᱚᱝ ᱴᱷᱚᱝ ᱥᱟᱰᱮᱭᱟ, ᱚᱱᱟ ᱵᱟᱝ ᱚᱪᱚᱜᱚᱜᱼᱟ᱾ ᱮᱱᱛᱮ ᱨᱮᱦᱚᱸ ᱱᱚᱣᱟ ᱨᱟᱹᱯᱩᱫ ᱛᱮᱜᱮ ᱵᱟᱹᱞᱤ ᱠᱚ, ᱥᱤᱢᱮᱱᱴ ᱠᱚ ᱡᱷᱚᱛᱚ ᱧᱩᱨ ᱪᱟᱵᱟᱜ ᱠᱟᱱᱟ᱾ ᱢᱮᱱ ᱫᱚ ᱱᱚᱰᱮ ᱫᱚ ᱥᱤᱢᱮᱱᱴ ᱫᱚ ᱵᱟᱝ ᱞᱟᱴᱷᱟ ᱟᱠᱟᱱᱟ, ᱱᱚᱰᱮ ᱫᱚ ᱵᱟᱹᱞᱤ ᱮᱢ ᱟᱠᱟᱱᱟ᱾ ᱤᱱᱟᱹ ᱛᱟᱭᱚᱢ ᱦᱟᱸᱜ ᱪᱤᱯᱥ ᱠᱚ ᱡᱟᱦᱟᱸ ᱛᱤᱱᱟᱹᱜ ᱜᱮ ᱢᱟᱞ ᱢᱮᱴᱟᱞ ᱞᱟᱜᱟᱜ ᱠᱟᱱᱟ, ᱥᱤᱢᱮᱱᱴ ᱵᱟᱫ ᱠᱟᱛᱮᱫ᱾ ᱥᱤᱢᱮᱱᱴ ᱫᱚ ᱪᱮᱫ ᱠᱚ ᱪᱤᱠᱟᱹ ᱠᱟᱜᱼᱟ? ᱥᱤᱫᱷᱟᱹ ᱠᱟᱛᱷᱟᱧ ᱞᱟᱹᱭᱟ, ᱛᱤᱨᱯᱤᱭᱟᱜ ᱞᱮᱠᱟ ᱱᱚᱜᱼᱚ ᱱᱚᱝᱠᱟ ᱠᱚ ᱛᱤᱨᱯᱤ ᱠᱟᱜᱼᱟ, ᱛᱤᱨᱯᱤᱭᱟᱜ ᱞᱮᱠᱟ᱾ ᱢᱟᱱᱮ ᱡᱩᱫᱤ ᱵᱟᱹᱞᱤ ᱛᱟᱦᱮᱱ ᱠᱟᱱᱟ ᱢᱤᱫ ᱵᱚᱥᱛᱟ, ᱪᱤᱯᱥ ᱠᱚ ᱛᱟᱦᱮᱱ ᱠᱟᱱᱟ ᱢᱤᱫ ᱵᱚᱥᱛᱟ, ᱢᱟᱱᱮ ᱫᱷᱚᱨᱚ ᱡᱚ 8 ᱰᱷᱟᱢᱟ ᱜᱟᱱ, 10 ᱰᱷᱟᱢᱟ ᱜᱟᱱ ᱛᱟᱦᱮᱱ ᱠᱟᱱᱟ, ᱵᱟᱹᱞᱤ ᱦᱚᱸ ᱡᱩᱫᱤ 8 ᱰᱷᱟᱢᱟ 10 ᱰᱷᱟᱢᱟ ᱜᱟᱱ ᱛᱟᱦᱮᱱ ᱠᱟᱱᱟ, ᱚᱸᱰᱮ ᱢᱤᱫ ᱪᱩᱯᱩᱫ, ᱚᱱᱟ ᱢᱟᱯ ᱛᱮ ᱢᱤᱫ ᱪᱩᱯᱩᱫ ᱜᱟᱱ ᱥᱤᱢᱮᱱᱴ ᱠᱚ ᱞᱟᱴᱷᱟ ᱠᱟᱜ ᱠᱟᱱᱟ᱾ ᱚᱱᱮ ᱚᱱᱟ ᱦᱤᱥᱟᱹᱵ ᱛᱮᱠᱚ ᱮᱢᱮᱜᱼᱟ᱾ ᱡᱟᱦᱟᱸ ᱨᱮ ᱢᱤᱫ ᱰᱷᱟᱢᱟ ᱥᱤᱢᱮᱱᱴ ᱞᱟᱜᱟᱜ ᱠᱟᱛᱷᱟ, ᱚᱸᱰᱮ ᱫᱚ ᱢᱤᱫ ᱪᱩᱯᱩᱫ ᱠᱚ ᱞᱟᱜᱟᱣᱮᱫᱼᱟ᱾ ᱡᱟᱦᱟᱸ ᱨᱮ ᱢᱤᱫ ᱵᱚᱥᱛᱟ ᱥᱤᱢᱮᱱᱴ ᱞᱟᱜᱟᱜ ᱠᱟᱛᱷᱟ, ᱚᱸᱰᱮ ᱫᱚ ᱢᱤᱫ ᱰᱷᱟᱢᱟ ᱜᱟᱱ ᱠᱚ ᱮᱢᱮᱜᱼᱟ᱾ ᱢᱟᱱᱮ ᱱᱚᱜᱼᱚ ᱱᱚᱝᱠᱟ ᱦᱤᱥᱟᱹᱵ ᱛᱮ ᱥᱤᱢᱮᱱᱴ ᱫᱚ ᱵᱟᱝ ᱞᱟᱹᱭ ᱞᱮᱠᱷᱟᱱ ᱜᱟᱱᱚᱜᱼᱟ, ᱚᱱᱠᱟ ᱠᱚ ᱢᱮᱥᱟ ᱠᱟᱜᱼᱟ᱾ ᱠᱷᱟᱹᱞᱤ ᱡᱟᱥᱴ ᱠᱟᱹᱴᱤᱡ ᱛᱤᱨᱯᱤᱭᱟᱜ ᱞᱮᱠᱟ ᱠᱚ ᱢᱮᱥᱟ ᱠᱟᱜᱼᱟ, ᱠᱟᱹᱴᱤᱡ ᱞᱟᱴᱷᱟᱜ ᱢᱟ᱾ ᱭᱟ, ᱵᱟᱠᱷᱟᱡ ᱫᱚ ᱨᱟᱹᱵᱩᱲ ᱛᱮ ᱚᱪᱚᱜᱚᱜᱼᱟ᱾ ᱭᱟ, ᱚᱱᱠᱟ ᱢᱟᱱᱮ ᱡᱚᱢᱟᱯᱮ ᱢᱮᱱᱛᱮ ᱯᱩᱭᱥᱟᱹ ᱚᱱᱠᱟ ᱯᱮ ᱡᱚᱢᱟ? ᱱᱚᱰᱮ ᱫᱚ ᱡᱷᱚᱛᱚ ᱥᱚᱨᱠᱟᱨᱤ ᱚᱯᱷᱤᱥᱚᱨ ᱜᱤᱧ ᱫᱚᱥ ᱠᱚᱣᱟ᱾ ᱪᱮᱫᱟᱜ ᱤᱧ ᱫᱚᱥ ᱠᱚᱣᱟ? ᱚᱸᱰᱮ ᱡᱷᱚᱛᱚ ᱠᱷᱮᱛᱨᱚ ᱨᱮᱜᱮ ᱡᱟᱦᱟᱱᱟᱜ ᱜᱮ ᱠᱟᱹᱢᱤ ᱢᱟᱨᱟᱝ ᱢᱟᱨᱟᱝ ᱦᱩᱭᱮᱱ, ᱠᱮᱱᱟᱞ ᱵᱮᱱᱟᱣ ᱦᱩᱭᱮᱱ, ᱵᱨᱤᱡᱽ ᱵᱮᱱᱟᱣ ᱦᱩᱭᱮᱱ, ᱡᱟᱦᱟᱸ ᱨᱮ ᱢᱤᱫᱴᱟᱝ ᱥᱚᱨᱠᱟᱨ ᱚᱲᱟᱜ ᱵᱮᱱᱟᱣ ᱦᱩᱭᱮᱱ, ᱧᱮᱞ ᱯᱮ, ᱠᱚᱱᱴᱨᱟᱠᱴᱚᱨ ᱫᱚ ᱪᱟᱞᱟᱣ ᱠᱟᱛᱮᱫ ᱠᱚ ᱵᱮᱱᱟᱣᱟ᱾ ᱠᱚᱱᱴᱨᱟᱠᱴᱚᱨ ᱨᱮᱭᱟᱜ ᱠᱟᱹᱢᱤ ᱢᱟᱵᱚᱱ ᱵᱟᱰᱟᱭ ᱜᱮᱭᱟ, ᱩᱱᱠᱩ ᱢᱟ ᱠᱚ ᱟᱹᱰᱤ ᱯᱷᱟᱞᱛᱩ ᱫᱷᱟᱨᱟ ᱠᱚ ᱠᱟᱹᱢᱤᱭᱟ᱾ ᱟᱫᱚ ᱚᱱᱟ ᱛᱟᱹᱜᱤᱫ ᱵᱟᱠᱷᱨᱟ ᱛᱮ, ᱚᱱᱟ ᱵᱤᱞ ᱯᱟᱥ ᱵᱟᱠᱷᱨᱟ ᱦᱚᱸ ᱢᱤᱫᱴᱟᱝ ᱥᱚᱨᱠᱟᱨᱤ ᱚᱯᱷᱤᱥᱚᱨᱟᱜ ᱢᱤᱫᱴᱟᱝ ᱥᱟᱭᱤᱱ ᱫᱚᱨᱠᱟᱨᱚᱜᱼᱟ᱾ ᱛᱚᱵᱮ ᱚᱸᱰᱮ ᱡᱩᱫᱤ ᱥᱚᱨᱠᱟᱨᱤ ᱚᱯᱷᱤᱥᱚᱨ ᱢᱤᱫᱴᱟᱝ ᱪᱮᱠᱤᱝ ᱠᱟᱛᱮ ᱮ ᱥᱟᱭᱤᱱᱟᱭ, ᱟᱨ ᱵᱟᱝ ᱩᱱᱤ ᱡᱩᱫᱤ ᱚᱱᱟ ᱵᱮᱱᱟᱜ ᱡᱚᱠᱷᱚᱱ ᱚᱸᱰᱮ ᱡᱩᱫᱤ ᱩᱯᱚᱥᱛᱷᱤᱛ ᱛᱟᱦᱮᱸ ᱠᱚᱜᱼᱟᱭ, ᱧᱮᱞᱟᱭ ᱢᱮᱫ ᱛᱮ ᱡᱮ ᱱᱚᱜᱼᱚ ᱱᱚᱝᱠᱟ ᱠᱟᱹᱢᱤ ᱟᱠᱟᱱᱟ, ᱛᱚ ᱱᱚᱝᱠᱟ ᱠᱟᱹᱢᱤᱜ ᱠᱷᱟᱱ ᱫᱚ ᱤᱧ ᱫᱚ ᱵᱟᱹᱧ ᱥᱟᱭᱤᱱᱟ᱾ ᱛᱚᱵᱮ ᱪᱤᱠᱟᱹᱛᱮ ᱵᱤᱞ ᱯᱟᱥ ᱮᱱᱟ? ᱟᱨ ᱵᱟᱠᱷᱟᱡ ᱫᱚ ᱪᱤᱠᱟᱹᱛᱮ ᱩᱱᱤ ᱥᱚᱨᱠᱟᱨᱤ ᱚᱯᱷᱤᱥᱚᱨ ᱚᱱᱟ ᱵᱟᱭ ᱴᱷᱤᱠᱟᱹ ᱞᱮᱜᱼᱟ ᱚᱱᱠᱟ ᱵᱮᱱᱟᱜ ᱠᱟᱱᱟ, ᱩᱱᱤ ᱪᱮᱫ ᱟᱠᱟᱭ ᱪᱮᱠᱤᱝ ᱠᱮᱜᱼᱟ? ᱛᱚᱵᱮ ᱫᱚ ᱫᱚᱥ ᱫᱚ ᱚᱠᱚᱭ ᱵᱚᱱ ᱫᱚᱥᱮᱭᱟ? ᱠᱚᱱᱴᱨᱟᱠᱴᱚᱨ ᱵᱚᱱ ᱫᱚᱥᱮᱭᱟ᱾ ᱢᱤᱫᱴᱟᱝ ᱠᱩᱢᱵᱽᱲᱩ ᱫᱚ, ᱠᱩᱢᱵᱽᱲᱩ ᱫᱚ ᱵᱟᱵᱚᱱ ᱢᱮᱱ ᱫᱟᱲᱮᱭᱟᱜᱼᱟ, ᱩᱱᱤ ᱢᱟᱵᱚᱱ ᱵᱟᱰᱟᱭᱟ ᱩᱱᱤ ᱫᱚᱭ ᱠᱩᱢᱵᱽᱲᱩ ᱜᱮᱭᱟ᱾ ᱟᱪᱪᱷᱟ, ᱵᱮᱥ ᱦᱚᱲ ᱡᱩᱫᱤ ᱚᱸᱰᱮ ᱠᱩᱢᱵᱽᱲᱩᱭᱟᱭ, ᱛᱚᱵᱮ ᱵᱮᱥ ᱦᱚᱲ ᱪᱮᱫ ᱵᱚᱱ ᱢᱮᱛᱟᱭᱟ? ᱭᱟ, ᱟᱢ ᱦᱚᱸ ᱢᱩᱪᱟᱹᱫ ᱨᱮᱢ ᱠᱩᱢᱵᱽᱲᱩ ᱠᱮᱜᱼᱟ᱾ ᱛᱚ ᱡᱮᱛᱮ ᱤᱞᱤᱜᱟᱞ ᱠᱟᱹᱢᱤ ᱠᱚᱜᱮ, ᱢᱟᱱᱮ ᱚᱱᱟ ᱯᱟᱥᱚᱜ ᱵᱟᱠᱷᱨᱟ, ᱵᱤᱞ ᱯᱟᱥᱚᱜ ᱵᱟᱠᱷᱨᱟ ᱟᱨ ᱚᱱᱟ ᱠᱟᱹᱢᱤ ᱴᱷᱤᱠ ᱥᱟᱺᱦᱤᱡ ᱦᱩᱭᱩᱜ ᱵᱟᱠᱷᱨᱟ ᱥᱚᱨᱠᱟᱨᱤ ᱚᱯᱷᱤᱥᱚᱨᱟᱜ ᱥᱟᱭᱤᱱ ᱞᱟᱹᱠᱛᱤ᱾ ᱚᱱᱠᱟ ᱫᱚ ᱴᱟᱴᱠᱟ ᱫᱚ ᱵᱤᱱ ᱥᱟᱭᱤᱱ ᱛᱮᱫᱚ ᱦᱟᱸᱜ ᱚᱸᱰᱮ ᱫᱚ ᱟᱠᱚ ᱫᱚ ᱵᱟᱠᱚ ᱵᱮᱱᱟᱣ ᱜᱚᱫᱟ ᱥᱮ ᱵᱤᱞ ᱦᱚᱸ ᱵᱟᱠᱚ ᱩᱴᱷᱟᱹᱣ ᱫᱟᱲᱮᱭᱟᱜᱼᱟ᱾ ᱚᱱᱟ ᱠᱷᱟᱹᱛᱤᱨ ᱱᱚᱝᱠᱟᱱ ᱠᱟᱹᱢᱤ ᱠᱚᱨᱮ ᱥᱚᱨᱠᱟᱨᱤ ᱚᱯᱷᱤᱥᱚᱨ ᱰᱟᱭᱨᱮᱠᱴᱞᱤ ᱤᱱᱵᱷᱚᱞᱵᱷ ᱢᱮᱱᱟᱜ ᱠᱚᱣᱟ᱾ ᱩᱱᱠᱩ ᱦᱚᱸ ᱛᱤᱱᱟᱹᱜ ᱛᱟᱨ ᱠᱚᱢᱤᱥᱚᱱ ᱠᱚ ᱡᱚᱢ ᱠᱟᱜᱼᱟ, ᱛᱤᱱᱟᱹᱜ ᱡᱮ ᱴᱟᱠᱟ ᱠᱚ ᱡᱚᱢ ᱠᱟᱜᱼᱟ, ᱟᱨᱦᱚᱸ ᱛᱤᱱᱟᱹᱜ ᱴᱟᱠᱟ ᱡᱚᱢ ᱞᱮᱠᱷᱟᱱ ᱟᱠᱚ ᱠᱚ ᱥᱟᱱᱛᱤᱜᱼᱟ᱾ ᱥᱚᱨᱠᱟᱨ ᱫᱚᱨᱢᱟᱭ ᱮᱢᱟ ᱠᱚ ᱠᱟᱱᱟ, ᱚᱱᱟᱛᱮ ᱵᱟᱠᱚ ᱯᱚᱴᱟᱜ ᱠᱟᱱᱟ᱾ ᱟᱨᱦᱚᱸ ᱚᱱᱟᱜᱮ ᱡᱟᱹᱥᱛᱤ ᱦᱟᱦᱟᱲᱟ ᱫᱚ ᱵᱩᱡᱷᱟᱹᱜ ᱠᱟᱱᱟ, ᱟᱨᱦᱚᱸ ᱛᱤᱱᱟᱹᱜ ᱡᱚᱢ ᱞᱮᱠᱷᱟᱱ ᱠᱩᱥᱤ ᱠᱚ ᱵᱩᱡᱷᱟᱹᱣᱟ, ᱪᱮᱫ ᱠᱷᱟᱹᱛᱤᱨ ᱡᱮ ᱩᱱᱟᱹᱜ ᱡᱚᱢ ᱯᱚᱨᱮ ᱦᱚᱸ ᱞᱟᱡ ᱵᱟᱝ ᱵᱤᱜ ᱠᱟᱱᱟ᱾ ᱟᱫᱚ ᱟᱹᱲᱤᱥ ᱫᱚ ᱟᱞᱚᱯᱮ ᱟᱹᱲᱤᱥᱚᱜ ᱛᱟᱵᱚᱱᱟ, ᱡᱟᱦᱟᱸᱭ ᱠᱚᱧ ᱢᱮᱛᱟ ᱯᱮ ᱠᱟᱱᱟ, ᱟᱯᱮ ᱫᱚ ᱠᱟᱹᱢᱤ ᱠᱟᱹᱴᱤᱡ ᱛᱟᱹᱜᱤᱫ ᱠᱟᱛᱷᱟ, ᱥᱚᱨᱠᱟᱨᱤ ᱚᱯᱷᱤᱥᱚᱨ ᱡᱟᱦᱟᱸ ᱯᱷᱤᱞᱰ ᱨᱮᱜᱮ ᱡᱟᱦᱟᱸᱭ ᱠᱚ ᱢᱮᱱᱟᱜ ᱯᱮ, ᱠᱟᱹᱢᱤ ᱫᱚ ᱛᱟᱹᱜᱤᱫ ᱧᱚᱜ ᱯᱮ, ᱧᱮᱞ ᱧᱚᱜ ᱯᱮ᱾ ᱡᱩᱫᱤ ᱚᱱᱟ ᱵᱮᱱᱟᱣᱮᱱᱟ, ᱡᱩᱫᱤ ᱩᱱᱠᱩ ᱟᱹᱛᱩ ᱦᱚᱲ ᱵᱟᱠᱚ ᱧᱮᱞ ᱠᱮᱭᱟ, ᱪᱮᱫ ᱪᱤᱠᱟᱹ ᱠᱚᱜᱼᱟ? ᱚᱠᱚᱭ ᱛᱟᱨ ᱦᱟᱸᱜ ᱜᱟᱹᱰᱤ ᱛᱮ ᱪᱟᱞᱟᱜ ᱠᱟᱱᱟᱭ, ᱪᱤᱠᱟᱹᱜ ᱠᱟᱱᱟᱭ, ᱴᱟᱴᱠᱟ ᱞᱟᱸᱫᱩᱲ ᱠᱚᱜᱼᱟ ᱦᱩᱱᱟᱹᱝ, ᱚᱸᱰᱮ ᱜᱮ ᱜᱚᱡ ᱠᱚᱜᱼᱟᱭ᱾ ᱟᱪᱪᱷᱟ, ᱩᱱᱤ ᱡᱮ ᱜᱚᱡ ᱮᱱ ᱫᱚᱭ, ᱚᱱᱟ ᱵᱟᱠᱷᱨᱟ ᱫᱟᱹᱭᱤ ᱚᱠᱚᱭ ᱛᱟᱦᱮᱱᱟᱭ? ᱩᱱᱤ ᱟᱯᱮ ᱯᱮ ᱵᱟᱧᱪᱟᱣ ᱨᱩᱣᱟᱹᱲ ᱫᱟᱲᱮᱭᱟᱭᱟ? ᱵᱟᱯᱮ ᱵᱟᱧᱪᱟᱣ ᱨᱩᱣᱟᱹᱲ ᱫᱟᱲᱮᱭᱟᱭᱟ᱾ ᱪᱮᱫᱟᱜ ᱥᱮ ᱢᱤᱫ ᱦᱚᱲ ᱜᱚᱡ ᱮᱱ ᱛᱟᱭᱚᱢ ᱫᱚ ᱪᱤᱠᱟᱹᱛᱮᱢ ᱵᱟᱧᱪᱟᱣ ᱨᱩᱣᱟᱹᱲ ᱫᱟᱲᱮᱭᱟᱭᱟ? ᱛᱚ ᱱᱚᱜᱼᱚ ᱱᱚᱝᱠᱟ ᱠᱟᱛᱷᱟ᱾ ᱟᱹᱰᱤᱜᱟᱱ ᱴᱟᱠᱟ ᱡᱚᱢ ᱫᱚ ᱵᱟᱭ ᱴᱷᱤᱠᱚᱜ ᱠᱟᱱᱟ᱾ ᱠᱟᱹᱢᱤ ᱠᱚᱫᱚ ᱠᱟᱹᱴᱤᱡ ᱛᱟᱹᱜᱤᱫ ᱫᱚ ᱱᱤᱦᱟᱹᱛᱤ ᱫᱚᱨᱠᱟᱨᱚᱜ ᱠᱟᱱ ᱜᱮᱭᱟ᱾ ᱢᱟᱱᱮ ᱟᱞᱮ ᱮᱨᱤᱭᱟ ᱨᱮ ᱱᱚᱝᱠᱟᱱ ᱜᱷᱚᱴᱚᱱᱟ, ᱟᱹᱰᱤ ᱫᱩᱠ ᱵᱩᱡᱷᱟᱹᱣᱮᱱᱟ, ᱟᱹᱰᱤ ᱫᱩᱠ, ᱟᱹᱰᱤ ᱫᱩᱠ᱾ ᱢᱟᱱᱮ ᱦᱚᱲ ᱫᱚᱠᱚ ᱡᱟᱦᱟᱸᱭᱮᱱ ᱜᱮ, ᱱᱩᱠᱩ ᱫᱚ ᱟᱠᱚ ᱠᱚᱱᱴᱨᱟᱠᱴᱚᱨ ᱦᱚᱸᱠᱚ ᱵᱮᱱᱟᱣ ᱡᱚᱝᱟᱜ ᱠᱟᱱᱟ, ᱥᱚᱨᱠᱟᱨᱤ ᱚᱯᱷᱤᱥᱟᱨ ᱦᱚᱸᱠᱚ ᱥᱟᱭᱤᱱ ᱜᱤᱰᱤ ᱠᱟᱜ ᱠᱟᱱᱟ᱾ ᱦᱚᱲ ᱫᱚᱠᱚ ᱡᱟᱦᱟᱸᱭᱮᱱ ᱜᱮ, ᱜᱚᱡ ᱮᱱ ᱠᱚ ᱡᱟᱦᱟᱸᱭᱮᱱ ᱜᱮ, ᱚᱱᱟ ᱥᱟᱞᱟᱜ ᱫᱚ ᱢᱚᱛᱞᱚᱵ ᱵᱟᱝ᱾ ᱤᱱᱫᱤᱨᱟ ᱟᱵᱟᱥ ᱠᱟᱹᱢᱤ ᱨᱮᱦᱚᱸ ᱚᱱᱠᱟ ᱜᱮ ᱦᱩᱭᱩᱜ ᱠᱟᱱᱟ, ᱦᱚᱲ ᱫᱚᱠᱚ ᱡᱟᱦᱟᱸᱭᱮᱱ ᱜᱮ᱾ ᱟᱹᱰᱤ ᱫᱩᱠ, ᱱᱚᱜᱼᱚᱭ ᱱᱚᱣᱟ ᱪᱤᱛᱟᱹᱨ ᱠᱚ ᱧᱮᱞᱛᱮ ᱟᱹᱰᱤ ᱫᱩᱠ ᱵᱩᱡᱷᱟᱹᱣᱮᱱᱟ᱾ ᱠᱚᱢᱮᱱᱴ ᱠᱟᱛᱮ ᱱᱤᱦᱟᱹᱛᱤ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾